ᱥᱟᱱᱟᱢ ᱠᱚ ᱜᱩᱱᱢᱟᱱ ᱥᱟᱹᱜᱩᱱ ᱡᱚᱦᱟᱨ᱾ ᱤᱧ ᱜᱮ ᱨᱚᱵᱤᱞᱟᱞ ᱦᱟᱸᱥᱫᱟ ᱟᱨ ᱨᱚᱵᱤᱞᱟᱞ ᱦᱟᱸᱥᱫᱟ ᱭᱩᱴᱩᱵᱽ ᱪᱮᱱᱮᱞ ᱨᱮ ᱟᱵᱚ ᱥᱟᱱᱟᱢ ᱠᱚᱣᱟᱜ ᱥᱟᱹᱜᱩᱱ ᱫᱟᱨᱟᱢ᱾ ᱟᱥᱚᱜ ᱟᱹᱧ ᱟᱵᱚ ᱥᱟᱱᱟᱢ ᱦᱚᱲ ᱱᱟᱯᱟᱭ ᱜᱮ ᱢᱮᱱᱟᱜ ᱵᱚᱱᱟ ᱟᱨ ᱡᱟᱭᱡᱩᱜᱽ ᱱᱟᱯᱟᱭ ᱵᱚᱱ ᱛᱟᱦᱮᱱ ᱢᱟ᱾ ᱛᱚᱵᱮ ᱡᱟᱣ ᱞᱮᱠᱟ ᱜᱮ ᱟᱨ ᱢᱤᱫᱴᱮᱱ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚᱵᱮ ᱡᱟᱦᱟᱸ ᱞᱮᱠᱟ ᱱᱚᱣᱟ ᱵᱷᱤᱰᱤᱭᱳ ᱨᱮᱱᱟᱜ ᱮᱛᱚᱦᱚᱵ ᱨᱮ ᱵᱚᱱ ᱧᱮᱞ ᱠᱮᱜᱼᱟ, ᱡᱮ ᱢᱮᱱᱛᱮ ᱠᱤᱪᱷᱩ ᱜᱟᱱ ᱜᱤᱫᱽᱨᱟᱹ ᱠᱚ ᱨᱟᱨᱟᱜ ᱠᱟᱱᱟ ᱟᱨ ᱚᱱᱟ ᱛᱟᱞᱟᱨᱮ ᱢᱤᱫᱴᱮᱱ ᱟᱵᱚᱭ ᱵᱟᱹᱜᱤ ᱟᱠᱟᱫ ᱵᱚᱱ ᱦᱚᱲᱟᱜ ᱦᱚᱲᱢᱚ ᱢᱮᱱᱟᱜᱼᱟ᱾ ᱛᱚ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱡᱟᱦᱟᱸᱭ ᱵᱟᱹᱜᱤ ᱟᱠᱟᱫ ᱵᱚᱱ ᱦᱚᱲ, ᱱᱩᱭ ᱫᱚ ᱯᱟᱥᱮᱡ ᱪᱚ ᱛᱷᱟᱢᱵᱱᱮᱞ ᱧᱮᱞ ᱠᱟᱛᱮ ᱦᱚᱸᱯᱮ ᱵᱟᱰᱟᱭ ᱠᱮᱫ ᱜᱮᱭᱟ ᱡᱮ ᱜᱚᱰᱰᱟ ᱨᱮᱱᱟᱜ ᱞᱟᱞᱢᱟᱹᱴᱤᱭᱟᱹ ᱨᱮᱱᱟᱜ ᱰᱟᱠᱮᱫᱟ ᱟᱹᱛᱩ ᱨᱤᱱᱤᱡ ᱢᱟᱱ ᱥᱩᱨᱭᱟ ᱱᱟᱨᱟᱭᱚᱱ ᱦᱟᱸᱥᱫᱟ ᱜᱚᱢᱠᱮ ᱠᱟᱱᱟᱭ᱾ ᱥᱟᱹᱨᱤ ᱠᱟᱛᱷᱟ ᱠᱟᱱ ᱜᱮᱭᱟ, ᱢᱤᱫᱴᱮᱱ ᱨᱟᱡᱽᱱᱤᱛᱤᱠ ᱫᱚᱞ ᱦᱚᱸ ᱠᱟᱱ ᱜᱮᱭᱟᱭ, ᱨᱟᱡᱽᱱᱤᱛᱤᱠ ᱯᱟᱨᱴᱤ ᱨᱮᱦᱚᱸᱭ ᱛᱟᱦᱮᱸ ᱞᱮᱱᱟ, ᱨᱟᱡᱽᱱᱤᱛᱤᱠ ᱠᱟᱨᱭᱚᱠᱚᱨᱛᱟ ᱦᱚᱸᱭ ᱛᱟᱦᱮᱸ ᱞᱮᱱᱟ᱾ ᱠᱷᱮᱨ, ᱡᱟᱦᱟᱸ ᱱᱤᱛᱚᱜ ᱮᱱᱠᱟᱣᱩᱱᱴᱟᱨ ᱨᱮᱱᱟᱜ ᱠᱟᱛᱷᱟ ᱦᱮᱡ ᱮᱱᱟ, ᱡᱮ ᱩᱱᱤ ᱠᱚ ᱮᱱᱠᱟᱣᱩᱱᱴᱟᱨ ᱠᱟᱫᱮᱭᱟ ᱥᱮ ᱦᱟᱛᱭᱟ ᱦᱩᱭ ᱠᱟᱱᱟ, ᱩᱱᱤᱭᱟᱜ ᱪᱮᱫ ᱵᱷᱩᱞ ᱛᱟᱦᱮᱸ ᱞᱮᱱᱟ, ᱪᱮᱫ ᱮ ᱵᱟᱹᱲᱤᱡ ᱠᱟᱫᱟ, ᱚᱠᱟ ᱚᱠᱟᱨᱮ ᱫᱳᱥᱤ ᱠᱚ ᱧᱟᱢ ᱠᱟᱫᱮᱭᱟ, ᱱᱚᱣᱟ ᱠᱚᱢᱟ ᱟᱯᱮ ᱢᱟ ᱯᱟᱥᱮᱡ ᱪᱚ ᱤᱧ ᱠᱷᱚᱱ ᱡᱟᱹᱥᱛᱤ ᱥᱳᱥᱟᱞ ᱢᱤᱰᱤᱭᱟ ᱟᱫᱷᱟᱨ ᱛᱮᱯᱮ ᱵᱟᱰᱟᱭ ᱠᱮᱫ ᱜᱮᱭᱟ᱾ ᱛᱚ ᱤᱧᱟᱹᱜ ᱢᱮᱱ ᱞᱮᱠᱟ ᱛᱮᱫᱚ ᱟᱹᱰᱤ ᱡᱟᱹᱥᱛᱤ ᱵᱟᱝ ᱵᱤᱞᱚᱢ ᱠᱟᱛᱮ ᱡᱟᱦᱟᱸ ᱥᱤᱫᱷᱟᱹ ᱠᱟᱛᱷᱟ ᱠᱟᱱᱟ ᱚᱱᱟᱜᱤᱧ ᱢᱮᱱᱟ᱾ ᱛᱚ ᱱᱚᱣᱟ ᱫᱚ ᱮᱱᱠᱟᱣᱩᱱᱴᱟᱨ ᱞᱮᱠᱟ ᱛᱮᱫᱚ ᱵᱟᱝ ᱦᱩᱭᱩᱜᱼᱟ᱾ ᱠᱟᱹᱦᱤ ᱱᱟ ᱠᱟᱹᱦᱤ ᱱᱩᱭ ᱫᱚᱠᱚ ᱜᱚᱡ ᱠᱟᱫᱮᱭᱟ, ᱜᱚᱡ ᱦᱚᱪᱚ ᱠᱟᱫᱮᱭᱟ ᱠᱚ᱾ ᱪᱮᱫᱟᱜ ᱥᱮ ᱥᱟᱹᱨᱤ ᱠᱟᱛᱷᱟ ᱫᱚ ᱱᱚᱣᱟ ᱠᱟᱱᱟ, ᱟᱵᱚ ᱥᱚᱢᱟᱡᱽ ᱨᱮᱱ ᱦᱚᱲ ᱡᱟᱦᱟᱸᱭ ᱜᱮ ᱡᱩᱫᱤ ᱢᱚᱡᱽ ᱤᱫᱤ ᱠᱟᱛᱮ ᱵᱚᱱ ᱨᱚᱲᱟ, ᱛᱚ ᱵᱟᱠᱚ ᱧᱮᱞ ᱥᱟᱦᱟᱣ ᱵᱚᱱᱟ, ᱪᱟᱦᱮ ᱟᱵᱚ ᱥᱚᱢᱟᱡᱽ ᱨᱮᱱ ᱦᱚᱲ, ᱪᱟᱦᱮ ᱮᱴᱟᱜ ᱥᱚᱢᱟᱡᱽ ᱨᱮᱱ ᱦᱚᱲ᱾ ᱡᱟᱦᱟᱸ ᱛᱤᱱᱟᱹᱜ ᱨᱟᱡᱽᱱᱤᱛᱤᱠ ᱱᱮᱛᱟᱣᱟᱜ ᱠᱟᱛᱷᱟ ᱠᱚ ᱦᱤᱡᱩᱜ ᱠᱟᱱᱟ, ᱡᱮ ᱢᱮᱱᱛᱮ ᱠᱟᱹᱦᱤ ᱱᱟ ᱠᱟᱹᱦᱤ ᱩᱱᱠᱩ ᱜᱮᱠᱚ ᱵᱟᱹᱲᱤᱡ ᱦᱚᱪᱚ ᱠᱟᱫᱮᱭᱟ, ᱛᱚ ᱦᱩᱭ ᱫᱟᱲᱮᱭᱟᱜᱼᱟ᱾ ᱪᱮᱫᱟᱜ ᱥᱮ ᱡᱟᱦᱟᱸ ᱛᱤᱱᱟᱹᱜ ᱥᱩᱨᱭᱟ ᱦᱟᱸᱥᱫᱟᱣᱟᱜ ᱠᱟᱛᱷᱟ ᱠᱚ ᱤᱫᱤ ᱠᱟᱛᱮ ᱵᱟᱰᱟᱭᱚᱜ ᱠᱟᱱᱟ, ᱵᱟᱝᱢᱟ ᱩᱱᱤ 400, ᱱᱩᱠᱩ ᱡᱟᱦᱟᱸᱭ ᱥᱟᱭᱤᱰ ᱨᱮ ᱜᱤᱫᱽᱨᱟᱹ ᱵᱚᱱ ᱧᱮᱞ ᱠᱮᱫ ᱠᱚᱣᱟ ᱨᱟᱨᱟᱜ ᱠᱟᱱᱟ ᱠᱚ, ᱱᱩᱠᱩ ᱫᱚ 400 ᱴᱤ ᱜᱤᱫᱽᱨᱟᱹ ᱢᱮᱱᱟᱜ ᱠᱚᱣᱟ ᱞᱟᱜᱽᱵᱷᱟᱜᱽ ᱚᱱᱟ ᱥᱠᱩᱞ ᱨᱮ ᱯᱷᱨᱤ ᱛᱮ ᱯᱟᱲᱦᱟᱣ ᱦᱚᱪᱚᱭᱮᱫ ᱠᱚ ᱛᱟᱦᱮᱱᱟ᱾ ᱩᱱᱠᱩ ᱜᱤᱫᱽᱨᱟᱹᱣᱟᱜ ᱥᱛᱷᱤᱛᱤ ᱪᱮᱫ ᱦᱩᱭᱩᱜᱼᱟ, ᱚᱱᱟ ᱫᱚ ᱟᱯᱮ ᱚᱱᱩᱢᱟᱱ ᱠᱟᱛᱮ ᱯᱮ ᱞᱟᱹᱭᱟ᱾ ᱛᱟᱦᱮᱸᱭᱮᱱᱟ ᱠᱟᱛᱷᱟ ᱩᱱᱠᱩ ᱟᱹᱛᱩ ᱚᱲᱟᱜ ᱨᱮᱱᱟᱜ, ᱛᱚ ᱟᱠᱚ ᱚᱲᱟᱜ ᱨᱮᱱᱟᱜ ᱪᱮᱫ ᱥᱛᱷᱤᱛᱤ ᱦᱩᱭ ᱫᱟᱲᱮᱭᱟᱜᱼᱟ, ᱚᱱᱟ ᱦᱚᱸᱵᱚᱱ ᱵᱟᱲᱟᱭ ᱫᱟᱲᱮᱭᱟᱜ ᱠᱟᱱᱟ ᱦᱟᱸᱜ᱾ ᱟᱨ ᱥᱟᱶᱛᱮ ᱟᱵᱚᱣᱟᱜ ᱥᱚᱢᱟᱡᱽ ᱤᱫᱤ ᱠᱟᱛᱮ, ᱟᱵᱚᱣᱟᱜ ᱦᱟᱥᱟ ᱵᱷᱟᱥᱟ ᱠᱚ ᱤᱫᱤ ᱠᱟᱛᱮ, ᱚᱛ ᱦᱟᱥᱟ ᱠᱚ ᱤᱫᱤ ᱠᱟᱛᱮ, ᱟᱹᱛᱩ ᱫᱤᱥᱚᱢ ᱠᱚ ᱤᱫᱤ ᱠᱟᱛᱮ ᱡᱟᱦᱟᱸ ᱞᱮᱠᱟ ᱨᱚᱲᱮᱫ ᱛᱟᱦᱮᱱᱟᱭ, ᱛᱚ ᱚᱱᱟ ᱤᱫᱤ ᱠᱟᱛᱮ ᱟᱯᱮ ᱪᱮᱫ ᱞᱮᱠᱟ ᱯᱮ ᱦᱩᱫᱤᱥ ᱮᱫᱟ? ᱚᱱᱟ ᱦᱚᱸ ᱦᱟᱸᱜ ᱞᱟᱹᱭᱟᱹᱧ ᱛᱟᱵᱚᱱ ᱯᱮ᱾ ᱪᱮᱫᱟᱜ ᱥᱮ ᱡᱟᱦᱟᱸ ᱛᱤᱱᱟᱹᱜ ᱩᱱᱤ ᱨᱚᱲ ᱟᱠᱟᱫ ᱛᱟᱦᱮᱱᱟ, ᱭᱟ ᱛᱚ ᱠᱳᱢᱯᱟᱱᱤ ᱤᱫᱤ ᱠᱟᱛᱮ, ᱭᱟ ᱡᱟᱦᱟᱸ ᱛᱤᱱᱟᱹᱜ ᱯᱩᱞᱤᱥ ᱯᱨᱚᱥᱟᱥᱚᱱ ᱠᱷᱚᱱ ᱡᱟᱦᱟᱸ ᱞᱮᱠᱟ ᱠᱚ ᱥᱳᱥᱚᱱᱮᱫ ᱵᱚᱱᱟ, ᱚᱱᱟ ᱠᱚ ᱤᱫᱤ ᱠᱟᱛᱮ, ᱱᱚᱣᱟ ᱠᱚᱢᱟ ᱦᱩᱭᱩᱜ ᱠᱟᱱ ᱜᱮ, ᱢᱮᱱᱠᱷᱟᱱ ᱤᱧᱟᱹᱜ ᱢᱩᱞ ᱯᱨᱚᱥᱱᱚ ᱫᱚ ᱱᱚᱣᱟ ᱠᱟᱱᱟ, ᱟᱵᱚᱨᱮᱱ ᱜᱮ ᱢᱩᱠᱷᱭᱚᱢᱚᱱᱛᱨᱤ, ᱟᱵᱚᱨᱮᱱ ᱜᱮ ᱨᱟᱥᱴᱨᱚᱯᱚᱛᱤ, ᱟᱵᱚᱨᱮᱱ ᱞᱟᱹᱴᱩ ᱞᱟᱹᱴᱩ ᱯᱚᱫᱽ ᱨᱮ ᱢᱮᱱᱟᱜ ᱠᱚᱣᱟ, ᱡᱟᱦᱟᱸ ᱛᱟᱠ ᱠᱤ ᱡᱟᱦᱟᱸᱭ ᱡᱩᱫᱤ ᱜᱩᱞᱤ ᱠᱚ ᱪᱟᱞᱟᱣ ᱠᱟᱫᱟ, ᱯᱟᱥᱮᱡ ᱪᱚ ᱚᱸᱰᱮ ᱦᱚᱸ ᱦᱚᱲ ᱠᱚ ᱛᱟᱦᱮᱸ ᱞᱮᱱ ᱜᱮᱭᱟ, ᱩᱱᱠᱩ ᱨᱮᱱ ᱟᱫᱮᱥ ᱯᱟᱞᱚᱠ ᱦᱚᱸ ᱦᱳ ᱥᱟᱠᱛᱟ ᱦᱟᱭ ᱦᱚᱲ ᱛᱟᱦᱮᱸ ᱞᱮᱱᱟ, ᱮᱱᱛᱮ ᱨᱮᱦᱚᱸ ᱱᱚᱣᱟ ᱥᱛᱷᱤᱛᱤ ᱪᱮᱫᱟᱜ ᱦᱩᱭᱩᱜ ᱠᱟᱱᱟ? ᱠᱟᱹᱦᱤ ᱱᱟ ᱠᱟᱹᱦᱤ ᱥᱟᱯ ᱛᱚᱨ ᱯᱚᱨ ᱱᱚᱣᱟ ᱫᱚ ᱧᱮᱞᱚᱜ ᱠᱟᱱᱟ ᱡᱮ ᱢᱮᱱᱛᱮ ᱟᱵᱚ ᱦᱚᱲ ᱦᱚᱯᱚᱱᱟᱜ ᱚᱥᱛᱤᱛᱣᱚ ᱢᱮᱴᱟᱣ ᱞᱟᱹᱜᱤᱫ ᱞᱟᱜᱟᱣ ᱨᱮ ᱦᱮᱱᱟᱜ ᱠᱚᱣᱟ᱾ ᱟᱯᱮ ᱪᱮᱫ ᱞᱮᱠᱟ ᱯᱮ ᱦᱩᱫᱤᱥ ᱫᱟ? ᱚᱠᱚᱭ ᱠᱟᱱᱟᱭ ᱫᱳᱥᱤ? ᱚᱠᱚᱭ ᱦᱩᱭᱩᱜ ᱫᱚᱨᱠᱟᱨ? ᱟᱨ ᱛᱤᱱᱟᱹᱜ ᱥᱩᱨᱭᱟ ᱦᱟᱸᱥᱫᱟ ᱟᱵᱚ ᱞᱟᱹᱜᱤᱫ ᱢᱚᱡᱽ ᱮ ᱠᱟᱹᱢᱤ ᱞᱮᱫᱟ, ᱛᱤᱱᱟᱹᱜ ᱵᱟᱹᱲᱤᱡ ᱮ ᱠᱟᱹᱢᱤ ᱞᱮᱫᱟ? ᱢᱟ ᱱᱚᱣᱟ ᱠᱚ ᱤᱫᱤ ᱠᱟᱛᱮ ᱵᱚᱱ ᱠᱚᱢᱮᱱᱴ ᱢᱟ᱾ ᱟᱨ ᱤᱧ ᱯᱟᱥᱴᱟ ᱥᱮᱫ ᱠᱷᱚᱱ, ᱟᱵᱚ ᱥᱟᱱᱟᱢ ᱦᱚᱲ ᱯᱟᱥᱴᱟ ᱥᱮᱫ ᱠᱷᱚᱱ ᱩᱱᱤᱭᱟᱜ ᱟᱛᱢᱟ ᱥᱟᱱᱛᱤ ᱧᱟᱢ ᱞᱟᱹᱜᱤᱫ ᱢᱟᱨᱟᱝ ᱵᱩᱨᱩ ᱴᱷᱮᱱ ᱵᱚᱱ ᱱᱮᱦᱚᱨᱚᱜᱼᱟ ᱡᱮ ᱡᱟᱦᱟᱸ ᱨᱮᱜᱮ ᱦᱮᱱᱟᱭᱟ ᱥᱩᱠ ᱥᱟᱱᱛᱤ ᱨᱮ ᱛᱟᱦᱮᱱ ᱢᱟ᱾ ᱟᱨ ᱟᱵᱚ ᱡᱟᱭᱡᱩᱜᱽ ᱡᱮᱥᱮ ᱛᱮᱦᱮᱧ ᱫᱩᱢᱠᱟ ᱨᱮᱱ ᱠᱨᱟᱱᱛᱤᱠᱟᱨᱤ ᱥᱮᱱᱟ ᱠᱚ ᱟᱣᱟᱡᱽ ᱠᱚ ᱩᱴᱷᱟᱹᱣ ᱠᱟᱫᱟ ᱡᱮ ᱟᱹᱠᱷᱤᱨ ᱥᱤᱵᱤᱟᱭ ᱡᱟᱸᱪ ᱪᱮᱫᱟᱜ ᱵᱟᱝ ᱦᱩᱭᱩᱜ ᱠᱟᱱᱟ᱾ ᱛᱚ ᱱᱚᱣᱟ ᱠᱚ ᱤᱫᱤ ᱠᱟᱛᱮ ᱵᱚᱱ ᱜᱟᱞᱢᱟᱨᱟᱜ ᱢᱟ᱾ ᱢᱟ ᱮᱱᱠᱷᱟᱱ ᱥᱟᱱᱟᱢ ᱠᱚᱜᱮ ᱢᱟᱹᱱ ᱥᱟᱹᱜᱩᱱ ᱡᱚᱦᱟᱨ ᱟᱨ ᱢᱤᱫ ᱫᱷᱟᱣ ᱩᱱᱤ ᱦᱚᱸ ᱢᱟᱹᱱ ᱥᱟᱹᱜᱩᱱ ᱡᱚᱦᱟᱨ᱾